ᱟᱥᱟᱢ ᱯᱚᱱᱚᱛ ᱠᱷᱚᱱ ᱢᱤᱫ ᱫᱩᱠᱷᱟᱹᱞᱤ ᱠᱷᱚᱵᱚᱨ ᱥᱮᱴᱮᱨ ᱟᱠᱟᱱᱟ᱾ ᱱᱮ ᱦᱟᱞᱮ ᱦᱟᱨᱟ ᱡᱩᱣᱟᱹᱱ ᱥᱟᱱᱛᱟᱲ ᱠᱩᱲᱤ ᱜᱤᱫᱽᱨᱟᱹ ᱜᱚᱡ ᱦᱚᱲᱢᱚ ᱠᱚ ᱩᱫᱽᱫᱷᱟᱹᱨ ᱠᱟᱫᱟ ᱯᱩᱞᱤᱥ᱾ ᱟᱥᱟᱢ ᱯᱚᱱᱚᱛ ᱨᱮᱭᱟᱜ ᱛᱟᱢᱩᱞᱯᱩᱨ ᱡᱮᱞᱟ ᱱᱟᱜᱽᱨᱤᱡᱩᱞᱤ ᱨᱟᱢᱯᱩᱨ ᱟᱛᱳ ᱨᱮᱱ ᱠᱮᱨᱟᱱᱤ ᱢᱟᱱᱰᱤ ᱨᱮᱱ ᱦᱚᱯᱚᱱ ᱮᱨᱟ 19 ᱥᱮᱨᱢᱟ ᱩᱢᱮᱨ ᱨᱮᱱ ᱱᱤᱞᱢᱚᱱᱤ ᱢᱟᱨᱰᱤ ᱫᱚ ᱵᱚᱨᱯᱮᱴᱟ ᱨᱳᱰ ᱨᱮ ᱢᱤᱫᱴᱟᱝ ᱢᱟᱦᱟᱥᱚᱭᱟᱜ ᱜᱷᱟᱨᱚᱸᱡᱽ ᱨᱮ ᱟᱭᱢᱟ ᱫᱤᱱ ᱠᱷᱚᱱ ᱜᱮ ᱠᱟᱹᱲᱢᱤ ᱞᱮᱠᱟᱭ ᱠᱟᱹᱢᱤ ᱠᱟᱱ ᱛᱟᱦᱮᱱᱟ᱾ ᱦᱚᱞᱟ ᱜᱮ ᱩᱱᱤᱭᱟᱜ ᱴᱟᱴᱚ ᱜᱚᱡ ᱠᱷᱚᱵᱚᱨ ᱧᱟᱢ ᱟᱠᱟᱱᱟ᱾ ᱱᱤᱛ ᱦᱚᱸ ᱚᱠᱚᱭ ᱦᱚᱸ ᱟᱹᱣᱨᱤ ᱠᱚ ᱜᱨᱮᱯᱛᱟᱨ ᱠᱚᱣᱟ᱾ ᱛᱮᱦᱮᱧ ᱚᱞ ᱟᱹᱫᱤᱵᱟᱹᱥᱤ ᱥᱴᱩᱰᱮᱱᱴᱥ ᱮᱥᱳᱥᱤᱭᱮᱥᱚᱱ ᱨᱮᱱ ᱥᱚᱦᱮᱫ ᱠᱚ ᱚᱸᱰᱮ ᱠᱚ ᱥᱮᱴᱮᱨ ᱞᱮᱱᱟ᱾ ᱪᱤᱠᱟᱹ ᱞᱮᱠᱟᱨᱮ ᱩᱱᱤᱭᱟᱜ ᱡᱤᱣᱤ ᱵᱟᱹᱛᱤ ᱤᱲᱤᱡ ᱮᱱᱟ, ᱚᱱᱟ ᱨᱮᱭᱟᱜ ᱛᱚᱫᱚᱱᱛᱚ ᱠᱚ ᱫᱟᱹᱵᱤ ᱠᱟᱫᱟ ᱥᱚᱝᱜᱚᱴᱷᱚᱱ ᱯᱟᱦᱴᱟ ᱠᱷᱚᱱ᱾ ᱪᱚᱞᱚ ᱮᱱᱠᱷᱟᱱ ᱩᱱᱤ ᱠᱩᱲᱤ ᱜᱤᱫᱟᱹᱨ ᱟᱯᱟᱛ ᱥᱟᱶᱛᱮ ᱥᱚᱝᱜᱚᱴᱷᱚᱱ ᱨᱮᱱ ᱦᱚᱲ ᱠᱚ ᱪᱮᱫ ᱠᱚ ᱢᱮᱱ ᱟᱠᱟᱫᱟ, ᱟᱸᱡᱚᱢ ᱞᱮᱜᱮ ᱵᱚᱱ᱾ ᱵᱚᱨᱯᱮᱴᱟ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱤᱧᱨᱮᱱ ᱜᱤᱫᱽᱨᱟᱹ ᱦᱚᱯᱚᱱ ᱱᱚᱰᱮ ᱵᱚᱨᱯᱮᱴᱟ ᱨᱮ ᱢᱤᱫᱴᱮᱡ ᱢᱟᱹᱞᱤᱠ ᱴᱷᱮᱡ ᱮ ᱛᱟᱦᱮᱸ ᱠᱟᱱ ᱛᱤᱧᱟᱹ᱾ ᱩᱱᱤ ᱠᱩᱲᱤ ᱜᱤᱫᱽᱨᱟᱹ ᱫᱚ ᱱᱤᱛᱚᱜ ᱫᱚ ᱠᱟᱴᱟᱞ ᱟᱡ ᱛᱮᱜᱮ ᱵᱟᱝ ᱫᱚ ᱪᱮᱫ ᱛᱮ, ᱵᱟᱝ ᱫᱚ ᱦᱚᱲ ᱠᱚ ᱚᱱᱠᱟ ᱠᱟᱣᱫᱮ, ᱵᱟᱝ ᱫᱚ ᱛᱮ ᱟᱡ ᱛᱮ ᱚᱱᱠᱟ ᱠᱟᱱ, ᱚᱱᱟ ᱫᱚ ᱵᱟᱹᱧ ᱞᱟᱹᱭ ᱫᱟᱲᱮᱭᱟᱜᱼᱟ ᱤᱧ ᱫᱚ᱾ ᱟᱫᱚ ᱢᱮᱱᱠᱷᱟᱱ ᱱᱚᱜᱼᱚᱭ ᱤᱧ ᱨᱮᱱ ᱠᱩᱲᱤ ᱜᱤᱫᱽᱨᱟᱹ ᱫᱚ ᱱᱚᱜᱼᱚᱭ 7 ᱵᱚᱪᱷᱚᱨ ᱱᱚᱰᱮ ᱢᱤᱫᱴᱮᱡ ᱢᱟᱹᱞᱤᱠ ᱴᱷᱮᱡ ᱛᱟᱦᱮᱸ ᱠᱟᱱᱟ᱾ ᱦᱚᱞᱟ ᱫᱚ ᱱᱚᱜᱼᱚᱭ ᱛᱮᱦᱮᱧ ᱛᱮ ᱵᱟᱝ ᱫᱚ ᱞᱤᱸᱵᱟᱹ ᱜᱚᱡ ᱠᱟᱛᱮ ᱡᱮᱨᱮᱫ ᱟᱫᱮ, ᱵᱟᱝ ᱫᱚ ᱪᱮᱫ ᱞᱮᱠᱟ, ᱚᱱᱟ ᱫᱚ ᱤᱧ ᱦᱚᱸ ᱪᱤᱠᱟᱹᱛᱤᱧ ᱢᱮᱱ ᱠᱮᱭᱟ᱾ ᱟᱫᱚ ᱮᱱᱦᱚᱸ ᱤᱧ ᱦᱚᱸᱧ ᱢᱮᱱᱫᱟ ᱵᱚᱞᱮ ᱱᱩᱭ ᱜᱤᱫᱽᱨᱟᱹ ᱱᱤᱛᱚᱜ ᱪᱤᱠᱟᱹᱛᱮ ᱚᱱᱠᱟᱭᱮᱱ ᱛᱤᱧᱟᱹ, ᱱᱚᱣᱟ ᱨᱮᱱᱟᱜ ᱮᱱᱛᱮᱫ ᱤᱧ ᱫᱚᱧ ᱧᱮᱞᱟᱹᱧ ᱪᱤᱠᱟᱹᱛᱮ ᱱᱩᱭ ᱜᱤᱫᱽᱨᱟᱹ ᱚᱱᱠᱟᱭᱮᱱ ᱛᱤᱧᱟᱹ ᱵᱮᱜᱚᱨ ᱨᱩᱣᱟᱹ ᱦᱟᱹᱥᱩ ᱛᱮ᱾ ᱟᱨ ᱱᱤᱛᱚᱜ ᱫᱚ ᱮᱱᱛᱮᱫ ᱤᱧ ᱜᱮ ᱩᱱᱤ ᱨᱮᱱ ᱫᱚ ᱮᱱᱛᱮᱫ ᱤᱧ ᱛᱟᱭᱚᱢ ᱜᱤᱧ ᱢᱩᱜᱤ ᱟᱥᱚᱞ ᱢᱮᱱ ᱦᱚᱲ ᱫᱚ᱾ ᱟᱫᱚ ᱱᱤᱛᱚᱜ ᱫᱚ ᱤᱧ ᱛᱮ ᱩᱱᱤ ᱠᱩᱲᱤ ᱜᱤᱫᱽᱨᱟᱹ ᱟᱫᱚ ᱚᱱᱟ ᱫᱚᱧ ᱛᱚᱞᱟᱥᱟ ᱪᱮᱫ ᱞᱮᱠᱟᱛᱮ ᱪᱤᱠᱟᱹᱭᱮᱱ ᱛᱤᱧᱟᱹ ᱢᱮᱱᱛᱮ, ᱱᱚᱣᱟ ᱜᱮ ᱤᱧ ᱫᱚᱧ ᱠᱷᱚᱡᱚᱜ ᱠᱟᱱᱟ᱾ ᱟᱨ ᱪᱮᱫ ᱞᱮᱠᱟᱛᱤᱧ ᱢᱤᱞᱟᱹᱣ ᱫᱟᱲᱮ ᱦᱚᱪᱚᱭᱮᱫᱟ, ᱚᱱᱠᱟ ᱞᱮᱠᱟᱛᱮ ᱢᱟᱱᱮ ᱤᱧ ᱦᱚᱸᱧ ᱵᱩᱫᱽᱫᱷᱤᱧ ᱞᱟᱜᱟᱣ ᱤᱫᱤᱭᱮᱫᱟ᱾ ᱢᱟᱱᱮ ᱩᱱᱤ ᱠᱩᱲᱤ ᱜᱤᱫᱽᱨᱟᱹᱣᱟᱜ ᱫᱩᱠ ᱱᱚᱜᱼᱚᱭ ᱱᱤᱛᱚᱜ ᱧᱮᱞ ᱦᱩᱭᱩᱜ ᱠᱟᱱ ᱛᱤᱧᱟᱹ ᱪᱮᱫ ᱞᱮᱠᱟᱛᱮ ᱪᱤᱠᱟᱹᱭᱮᱱ ᱛᱤᱧᱟᱹ, ᱚᱱᱟᱜᱮ ᱢᱟᱱᱮ ᱤᱧ ᱫᱚᱧ ᱠᱷᱚᱡᱚᱜ ᱠᱟᱱᱟ᱾ ᱛᱚᱵᱮ ᱟᱯᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱤᱧ ᱠᱩᱞᱤᱭᱮᱫ ᱯᱮ ᱠᱟᱱᱟ, ᱦᱚᱞᱟ ᱢᱟᱦᱫᱮᱨ ᱚᱠᱟᱴᱟᱜ ᱫᱚ ᱵᱚᱨᱯᱮᱴᱟ ᱨᱮ ᱜᱷᱚᱴᱚᱱᱟ ᱦᱩᱭ ᱠᱟᱱ, ᱟᱯᱮ ᱛᱟᱢᱩᱞᱯᱩᱨ ᱡᱤᱞᱟᱹ ᱨᱮ ᱢᱤᱫᱴᱮᱱ ᱠᱩᱲᱤ ᱜᱤᱫᱽᱨᱟᱹ ᱵᱚᱨᱯᱮᱴᱟ ᱨᱮ ᱜᱚᱡ ᱟᱠᱟᱱ, ᱚᱱᱟ ᱨᱮᱭᱟᱜ ᱟᱯᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱟᱢᱩᱞᱯᱩᱨ ᱡᱤᱞᱟᱹ ᱨᱮᱱ ᱫᱚ ᱪᱮᱫ ᱯᱮ ᱦᱩᱫᱤᱥ ᱠᱟᱫᱟ? ᱦᱮᱸ, ᱥᱟᱹᱨᱤᱜᱮ, ᱟᱞᱮ ᱦᱚᱸ ᱵᱟᱰᱟᱭ ᱞᱮᱠᱟᱛᱮ, ᱚᱠᱟᱴᱟᱜ ᱜᱷᱚᱴᱚᱱᱟ ᱦᱩᱭᱮᱱ ᱵᱚᱲᱯᱮᱴᱟ ᱡᱤᱞᱟᱹ ᱨᱮ, ᱵᱩᱫᱽᱨᱤᱱ ᱞᱩᱭᱴᱮᱞ ᱢᱟᱦᱟᱥᱚᱭᱟᱜ ᱜᱷᱟᱨᱚᱸᱡᱽ ᱨᱮ ᱚᱠᱟᱴᱟᱜ ᱫᱚ ᱞᱤᱞᱢᱩᱱᱤ ᱢᱟᱨᱰᱤ ᱵᱟᱹᱲᱤᱡ ᱮᱱ ᱥᱮ ᱜᱚᱡ ᱮᱱ ᱥᱮ ᱠᱚ ᱜᱚᱡ ᱠᱟᱫᱮ, ᱥᱟᱹᱨᱤᱜᱮ ᱩᱱᱤ ᱫᱚ ᱛᱟᱢᱩᱞᱯᱩᱨ ᱡᱤᱞᱟᱹ ᱞᱟᱛᱟᱨ ᱨᱮ ᱱᱟᱜᱽᱨᱤᱡᱩᱞᱤ ᱟᱱᱰᱟᱨ ᱠᱟᱣᱞᱮ ᱟᱧᱪᱚᱞᱤᱠ ᱞᱟᱛᱟᱨ ᱨᱮᱱ ᱠᱮᱨᱟᱱᱤ ᱢᱟᱨᱰᱤ ᱨᱮᱱ ᱠᱩᱲᱤ ᱞᱤᱞᱢᱩᱱᱤ ᱢᱟᱨᱰᱤ ᱠᱟᱱᱟᱭ᱾ ᱟᱨ ᱥᱟᱹᱨᱤᱜᱮ ᱚᱠᱟᱴᱟᱜ ᱠᱷᱚᱵᱚᱨ ᱧᱟᱢᱮᱱ ᱞᱤᱞᱢᱩᱱᱤᱭᱟᱜ ᱜᱚᱡ ᱦᱚᱲᱢᱚ, ᱢᱮᱱᱠᱷᱟᱱ ᱚᱱᱟ ᱜᱚᱡ ᱦᱚᱲᱢᱚ ᱧᱮᱞ ᱠᱟᱛᱮ ᱥᱮ ᱚᱱᱟ ᱜᱚᱡ ᱦᱚᱲᱢᱚ ᱵᱟᱰᱟᱭ ᱛᱮ ᱥᱮ ᱚᱱᱟ ᱜᱚᱡ ᱦᱚᱲᱢᱚ ᱠᱟᱛᱮ ᱥᱚᱱᱫᱮᱦ ᱞᱮᱠᱷᱟᱱ ᱜᱩᱱᱟᱹᱱ ᱠᱮᱭᱟ, ᱩᱱᱤ ᱫᱚ ᱥᱟᱹᱨᱤᱜᱮ ᱟᱡ ᱛᱮᱫᱚ ᱵᱟᱭ ᱞᱚ ᱜᱚᱡ ᱟᱠᱟᱱᱟ ᱢᱮᱱᱛᱮ ᱚᱱᱟ ᱫᱚ ᱦᱩᱫᱤᱥᱮᱫ ᱠᱟᱱᱟ᱾ ᱟᱨ ᱚᱱᱟ ᱫᱚ ᱩᱱᱤ ᱟᱡ ᱛᱮᱫᱚ ᱛᱤᱥ ᱨᱮᱦᱚᱸ ᱵᱟᱭ ᱞᱚ ᱜᱚᱡᱚᱜᱼᱟ, ᱥᱮ ᱟᱵᱚᱨᱮᱱ ᱦᱚᱲ ᱦᱚᱯᱚᱱ ᱜᱤᱫᱽᱨᱟᱹ ᱥᱮ ᱦᱚᱲ ᱠᱩᱲᱤ ᱠᱚᱲᱟ ᱜᱤᱫᱽᱨᱟᱹ ᱛᱤᱥ ᱨᱮᱦᱚᱸ ᱵᱟᱠᱚ ᱞᱚ ᱜᱚᱡᱚᱜᱼᱟ᱾ ᱱᱩᱭ ᱫᱚ ᱱᱩᱭ ᱪᱮᱛᱟᱱ ᱨᱮ ᱪᱮᱫ ᱪᱚᱝ ᱥᱟᱨᱤᱨᱤᱠ ᱥᱚᱢᱯᱚᱨᱠᱚ ᱠᱟᱛᱮ ᱥᱮ ᱚᱱᱠᱟᱱᱟᱜ ᱱᱤᱨᱡᱟᱛᱚᱱ ᱠᱟᱛᱮ ᱠᱚ ᱜᱚᱡ ᱠᱟᱫᱮᱭᱟ ᱢᱮᱱ ᱠᱟᱛᱮ ᱢᱤᱫᱴᱮᱱ ᱥᱚᱱᱫᱮᱦ ᱦᱩᱭᱩᱜ ᱠᱟᱱᱟ᱾ ᱟᱨ ᱚᱱᱟ ᱫᱚ ᱯᱚᱨᱠᱷᱟ ᱠᱷᱚᱱ ᱜᱮᱠᱚ ᱢᱮᱱᱮᱫ ᱠᱟᱱᱟ᱾ ᱚᱱᱟ ᱤᱭᱟᱹᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱵᱟᱠᱥᱟ ᱡᱮᱞᱟ ᱟᱨ ᱛᱟᱢᱩᱞᱯᱩᱨ ᱡᱮᱞᱟ ᱵᱟᱹᱭᱥᱤ ᱥᱮᱱ ᱠᱷᱚᱱ ᱱᱤᱭᱟᱹ ᱜᱮᱞᱮ ᱱᱮᱦᱚᱨᱮᱫ ᱠᱟᱱᱟ ᱯᱨᱚᱠᱷᱟᱥᱚᱱ ᱴᱷᱮᱱ, ᱩᱱᱠᱩ ᱚᱠᱚᱭ ᱠᱚ ᱩᱱᱤ ᱪᱮᱛᱟᱱ ᱨᱮ ᱱᱤᱨᱡᱟᱛᱚᱱ ᱥᱮ ᱠᱚᱪᱞᱚᱱ ᱠᱟᱛᱮ ᱠᱚ ᱜᱚᱡ ᱠᱟᱫᱮ, ᱩᱱᱤ ᱟᱹᱰᱤ ᱩᱥᱟᱹᱨᱟ ᱩᱱᱠᱩ ᱚᱠᱚᱭ ᱠᱚᱠᱚ ᱜᱚᱡ ᱠᱟᱫᱮ, ᱩᱱᱠᱩ ᱟᱹᱰᱤ ᱩᱥᱟᱹᱨᱟ 24 ᱜᱷᱚᱱᱴᱟ ᱵᱷᱤᱛᱨᱤ ᱨᱮ ᱮᱨᱮᱥᱴ ᱠᱚ ᱡᱟᱹᱨᱩᱲᱟ᱾ ᱚᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱵᱟᱠᱥᱟ ᱡᱮᱞᱟ ᱵᱟᱹᱭᱥᱤ ᱟᱨ ᱛᱟᱢᱩᱞᱯᱩᱨ ᱡᱮᱞᱟ ᱥᱮᱱ ᱠᱷᱚᱱ ᱟᱞᱮ ᱞᱮ ᱱᱮᱦᱚᱨᱮᱫ ᱠᱟᱱᱟ᱾ ᱟᱨ ᱱᱚᱣᱟ ᱜᱮᱞᱮ ᱱᱮᱦᱚᱨᱚᱜ ᱠᱟᱱᱟ, ᱛᱮᱦᱮᱧ ᱟᱞᱮ ᱚᱠᱟ ᱠᱚ ᱜᱟᱯᱟᱞᱢᱟᱨᱟᱣ ᱞᱮ ᱮᱠᱡᱤᱠᱤᱭᱩᱴᱤᱵᱷ ᱞᱮ ᱫᱩᱲᱩᱵ ᱞᱮᱱ, ᱚᱱᱟ ᱫᱩᱲᱩᱵ ᱨᱮ ᱥᱟᱹᱨᱤᱜᱮ ᱛᱮᱦᱮᱧ ᱜᱟᱯᱟ ᱱᱚᱰᱮ ᱛᱟᱢᱩᱞᱯᱩᱨ ᱡᱮᱞᱟ, ᱟᱥᱟᱢ ᱨᱮᱱ CM doctor ᱦᱤᱢᱚᱱᱛᱚ ᱵᱤᱥᱣᱚ ᱥᱚᱨᱢᱟ ᱢᱟᱦᱟᱥᱚᱭ ᱦᱤᱡᱩᱜ ᱠᱟᱱᱟ ᱠᱚᱪᱩᱵᱟᱲᱤ ᱨᱮ ᱟᱨ ᱯᱟᱜᱽᱞᱟᱫᱤᱭᱟ ᱨᱮ ᱦᱤᱡᱩᱜᱼᱟ ᱥᱮ ᱱᱟᱜᱽᱨᱤᱡᱩᱞᱤ ᱞᱮᱠᱟᱱ ᱡᱟᱭᱜᱟ ᱨᱮ ᱦᱤᱡᱩᱜᱼᱟ᱾ ᱜᱟᱯᱟ ᱚᱸᱰᱮ CM ᱧᱟᱯᱟᱢ ᱠᱟᱛᱮ ᱱᱚᱣᱟ ᱨᱮᱭᱟᱜ ᱠᱟᱛᱷᱟ ᱞᱮ ᱥᱚᱫᱚᱨᱮᱭᱟ ᱟᱨ ᱞᱮ ᱢᱮᱛᱟᱣᱟᱭᱟ᱾ ᱟᱨ ᱱᱚᱣᱟ ᱨᱮᱭᱟᱜ ᱠᱟᱛᱷᱟ ᱥᱚᱫᱚᱨ ᱠᱟᱛᱮ ᱚᱠᱚᱭ ᱠᱚ ᱠᱟᱱᱟ ᱠᱚ ᱩᱱᱤ ᱨᱮᱱ, ᱩᱱᱤ ᱠᱚ ᱜᱚᱡ ᱦᱚᱲᱢᱚ, ᱩᱱᱤ ᱠᱚ ᱜᱚᱡ ᱠᱟᱫᱮ, ᱚᱱᱟ ᱨᱮᱭᱟᱜ ᱱᱮᱭᱟᱭ ᱞᱟᱜᱟᱣ ᱞᱮ ᱠᱟᱱᱟ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮ᱾ ᱟᱨ ᱵᱟᱝᱠᱷᱟᱱ ᱡᱩᱫᱤ ᱟᱥᱟᱢ ᱥᱚᱨᱠᱟᱨ ᱛᱮᱦᱮᱧ ᱰᱚᱠᱴᱚᱨ ᱦᱤᱢᱚᱱᱛᱚ ᱵᱤᱥᱣᱚ ᱥᱚᱨᱢᱟ ᱢᱟᱦᱟᱥᱚᱭ ᱡᱩᱫᱤ ᱚᱱᱟ ᱨᱮᱭᱟᱜ ᱡᱟᱦᱟᱱᱟᱜ ᱠᱷᱚᱡᱽ ᱛᱚᱞᱟᱥ ᱵᱟᱭ ᱦᱟᱛᱟᱣᱟ, ᱥᱟᱹᱨᱤᱜᱮ ᱟᱵᱚᱨᱮᱱ ᱚᱠᱚᱭᱴᱟᱜ ᱫᱚ ᱨᱟᱥᱴᱨᱚᱯᱚᱛᱤ ᱢᱮᱱᱟᱭ, ᱵᱷᱟᱨᱚᱛ ᱨᱮᱱ ᱨᱟᱥᱴᱨᱚᱯᱚᱛᱤ ᱫᱨᱳᱯᱚᱫᱤ ᱢᱩᱨᱢᱩ ᱵᱟᱭᱫᱚ, ᱩᱱᱤ ᱴᱷᱮᱱ ᱫᱷᱟᱹᱵᱤᱡ ᱱᱚᱣᱟ ᱠᱟᱛᱷᱟ ᱪᱟᱞᱟᱜ ᱞᱟᱹᱜᱤᱫ ᱦᱚᱸ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱞᱮ ᱞᱮ ᱜᱚᱴᱟ ᱠᱮᱴᱮᱡ ᱟᱠᱟᱫᱟ᱾ ᱟᱨᱦᱚᱸ ᱥᱟᱱᱛᱟᱲ ᱦᱚᱯᱚᱱᱟᱜ ᱡᱟᱦᱮᱨ ᱜᱟᱲ ᱠᱷᱚᱱᱟᱜ ᱵᱚᱸᱜᱟ ᱵᱩᱨᱩ ᱠᱚ ᱞᱮᱵᱫᱟ ᱜᱤᱰᱤ ᱠᱟᱫ ᱠᱚᱣᱟ ᱪᱷᱟᱛᱤᱠ ᱦᱚᱯᱚᱱ᱾ ᱳᱰᱤᱥᱟ ᱯᱚᱱᱚᱛ ᱵᱟᱞᱟᱥᱳᱨ ᱡᱮᱞᱟ ᱪᱟᱸᱫᱤᱯᱩᱨ ᱤᱪᱷᱟᱯᱩᱨ ᱟᱛᱳ ᱨᱮ ᱱᱚᱣᱟ ᱜᱷᱚᱴᱚᱱᱟ ᱫᱚ ᱜᱷᱚᱴᱟᱣ ᱠᱟᱱᱟ᱾ ᱟᱹᱰᱤ ᱠᱚ ᱨᱟᱸᱜᱟᱣ ᱥᱟᱹᱛ ᱟᱠᱟᱱᱟ ᱚᱱᱟ ᱟᱛᱳ ᱦᱚᱲ᱾ ᱠᱷᱚᱵᱚᱨ ᱨᱮ ᱵᱟᱲᱟᱭ ᱠᱟᱱᱟ, ᱚᱱᱟ ᱟᱛᱳ ᱨᱮ 22 ᱜᱚᱴᱟᱝ ᱜᱷᱟᱨᱚᱸᱡᱽ ᱵᱟᱝ ᱨᱮᱦᱚᱸ 100 ᱥᱮᱨᱢᱟ ᱪᱮᱛᱟᱱ ᱚᱸᱰᱮ ᱜᱤᱨᱟᱹᱵᱟᱹᱥᱤ ᱠᱟᱛᱮ ᱢᱮᱱᱟᱜ ᱠᱚᱣᱟ᱾ ᱯᱟᱨᱚᱢᱮᱱ 18 ᱱᱚᱵᱷᱮᱢᱵᱚᱨ ᱦᱤᱞᱳᱜ ᱢᱤᱫ ᱛᱩᱲᱩᱠ ᱮᱨᱟ 1 ᱵᱟᱡᱟ ᱚᱠᱛᱮ ᱵᱤᱨᱫᱟᱹᱜᱟᱲ ᱠᱷᱚᱱ ᱦᱮᱡ ᱠᱟᱛᱮ ᱡᱟᱦᱮᱨ ᱨᱮᱱ ᱵᱚᱸᱜᱟ ᱵᱩᱨᱩ ᱠᱚᱭ ᱞᱮᱵᱫᱟ ᱜᱤᱰᱤ ᱠᱮᱫ ᱠᱚᱣᱟ᱾ ᱪᱚᱞᱚ ᱮᱱᱠᱷᱟᱱ ᱥᱟᱱᱟᱢ ᱞᱮᱠᱟᱱ ᱚᱲᱮ ᱚᱲᱯᱟᱛ ᱵᱟᱲᱟᱭ ᱞᱟᱹᱜᱤᱫ ᱠᱷᱟᱱ ᱥᱩᱵᱨᱚᱛᱚ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱥᱚᱦᱟᱜᱤ ᱢᱟᱹᱡᱷᱤ᱾ ᱛᱤᱥ ᱡᱟᱦᱮᱨ ᱜᱟᱲ ᱛᱤᱥ ᱯᱮ ᱛᱮᱸᱜᱮᱱ ᱠᱮᱜᱼᱟ ᱟᱨ ᱪᱮᱫ ᱞᱮᱠᱟᱱᱟᱜ ᱠᱟᱹᱢᱤ ᱦᱚᱨᱟ ᱪᱟᱞᱟᱜ ᱠᱟᱱ ᱛᱟᱦᱮᱱ ᱟᱨ ᱥᱟᱶᱛᱮ ᱱᱤᱛᱚᱜ ᱪᱮᱫ ᱞᱮᱠᱟ ᱚᱵᱚᱥᱛᱷᱟ ᱨᱮ ᱢᱮᱱᱟᱜᱼᱟ? ᱟᱞᱮ ᱢᱟ ᱡᱟᱦᱮᱨ ᱜᱟᱲ ᱞᱮ ᱛᱚᱞ ᱞᱮᱜᱼᱟ, ᱛᱮᱦᱮᱧ 8 ᱫᱤᱱ ᱦᱩᱭᱮᱱᱟ᱾ 8 ᱫᱤᱱ ᱦᱩᱭᱮᱱᱟ᱾ ᱱᱚᱣᱟ ᱫᱚ ᱴᱚᱞᱟ ᱞᱮ ᱚᱞᱜᱟ ᱟᱠᱟᱫ ᱠᱷᱟᱹᱛᱤᱨ ᱢᱤᱫᱴᱟᱝ ᱱᱟᱣᱟ ᱡᱟᱦᱮᱨ ᱜᱟᱲ, ᱱᱚᱣᱟ ᱫᱚ ᱱᱚᱛᱮ ᱨᱮ ᱡᱮᱛᱮ ᱵᱮᱲᱮ ᱞᱮ ᱚᱞᱜᱟ ᱠᱮᱜᱼᱟ᱾ ᱱᱤᱛᱚᱜ ᱱᱤᱦᱟᱹᱛᱤ ᱡᱟᱦᱮᱨ ᱜᱟᱲ ᱫᱚᱨᱠᱟᱨᱚᱜ ᱠᱟᱱᱟ, ᱵᱚᱸᱜᱟ ᱵᱩᱨᱩ ᱴᱟᱭᱤᱢ ᱥᱮᱴᱮᱨᱚᱜ ᱠᱟᱱᱟ᱾ ᱚᱱᱟ ᱞᱟᱜᱟᱫ ᱛᱮ ᱟᱞᱮ ᱫᱚ ᱱᱟᱣᱟ ᱟᱠᱟ ᱯᱟᱠᱟ ᱠᱟᱛᱮ ᱡᱟᱦᱮᱨ ᱜᱟᱲ ᱞᱮ ᱛᱚᱞ ᱠᱮᱜᱼᱟ᱾ ᱪᱮᱫ ᱵᱟᱦᱟ ᱵᱚᱸᱜᱟ ᱥᱮᱴᱮᱨ ᱦᱤᱡᱩᱜ ᱠᱟᱱ ᱛᱟᱵᱚᱱᱟ, ᱱᱤᱛ ᱠᱷᱚᱱ ᱡᱩᱫᱤ ᱢᱟᱲᱟᱝ ᱠᱷᱚᱱ ᱤᱭᱟᱹ ᱛᱷᱟᱹᱯᱟᱹ ᱛᱷᱟᱱ ᱠᱟᱛᱮ ᱵᱟᱵᱚᱱ ᱫᱚᱦᱚᱭᱟ, ᱛᱟᱦᱚᱞᱮ ᱦᱩᱯᱴᱟᱹ ᱪᱮᱫ ᱞᱮᱠᱟ ᱵᱚᱱ ᱠᱚᱨᱟᱣᱟ? ᱚᱱᱟ ᱞᱟᱜᱟᱫ ᱛᱮ ᱡᱟᱦᱮᱨ ᱜᱟᱲ ᱞᱮ ᱛᱮᱭᱟᱨ ᱞᱮᱜᱼᱟ᱾ ᱡᱟᱦᱮᱨ ᱜᱟᱲ ᱞᱮ ᱛᱮᱭᱟᱨ ᱞᱮᱜᱼᱟ ᱡᱮᱛᱮ ᱵᱮᱲᱮ, ᱩᱱᱤ ᱡᱮ ᱚᱠᱚᱭ ᱟᱵᱚ ᱱᱮ ᱛᱩᱲᱩᱠ ᱵᱟᱹᱦᱩ ᱠᱩᱲᱤ, ᱵᱩᱡᱷᱟᱹᱣ, ᱛᱩᱲᱩᱠ ᱵᱟᱹᱦᱩ ᱠᱩᱲᱤ ᱮᱵᱚᱝ ᱟᱡ ᱨᱮᱱ ᱜᱤᱫᱽᱨᱟᱹ ᱵᱟᱨᱭᱟ ᱟᱹᱜᱩ ᱠᱟᱛᱮ, ᱟᱡᱤᱡ ᱢᱤᱫᱴᱟᱝ ᱢᱩᱞᱤᱭᱟᱹ ᱟᱹᱜᱩ ᱠᱟᱛᱮ, ᱟᱡ ᱱᱤᱡᱮ ᱱᱚᱣᱟ ᱡᱷᱟᱹᱱᱴᱤ ᱠᱚᱠᱚ ᱚᱨ ᱩᱛᱟᱹᱨ ᱟᱠᱟᱫ ᱛᱟᱞᱮᱭᱟ ᱮᱵᱚᱝ ᱴᱷᱟᱹᱠᱩᱨ ᱠᱚ ᱪᱟᱯᱟᱫ ᱜᱤᱰᱤ ᱟᱠᱟᱫ ᱠᱚᱣᱟ ᱠᱚ, ᱛᱷᱤᱭᱟᱹ ᱟᱠᱟᱫ ᱠᱚᱣᱟ ᱠᱚ᱾ ᱚᱱᱟ ᱞᱟᱜᱟᱫ ᱛᱮ ᱟᱞᱮ ᱟᱹᱰᱤᱜᱟᱱ ᱫᱩᱠᱷᱤᱛᱚ᱾ ᱛᱮᱦᱮᱧ 8-10 ᱫᱤᱱ ᱦᱩᱭᱮᱱᱟ, ᱱᱚᱰᱮ ᱜᱮ ᱱᱚᱣᱟ ᱯᱚᱞᱦᱟ ᱢᱟᱨᱟᱣ ᱠᱟᱛᱮ ᱦᱮᱱᱟᱜ ᱞᱮᱭᱟ᱾ ᱱᱤᱛ ᱫᱷᱟᱹᱨᱤᱡ ᱨᱮᱦᱚᱸ ᱚᱲᱟᱜ ᱟᱹᱣᱨᱤ ᱞᱮ ᱪᱟᱞᱟᱜᱼᱟ᱾ ᱱᱚᱝᱠᱟ ᱱᱤᱛᱚᱜ ᱡᱟᱦᱮᱨ ᱟᱭᱳ ᱢᱟᱭᱟ ᱛᱮᱞᱮ ᱛᱚᱞ ᱟᱠᱟᱱᱟ, ᱚᱲᱟᱜ ᱫᱩᱣᱟᱹᱨ ᱞᱮ ᱵᱟᱹᱜᱤ ᱜᱤᱰᱤ ᱟᱠᱟᱫᱼᱟ, ᱱᱚᱰᱮ ᱜᱮᱞᱮ ᱚᱲᱟᱜ ᱢᱮᱱᱛᱮ ᱞᱮ ᱵᱷᱟᱹᱵᱤ ᱟᱠᱟᱫᱼᱟ᱾ ᱛᱚ ᱱᱤᱛᱚᱜ ᱢᱩᱥᱞᱟᱹ ᱠᱩᱲᱤ ᱱᱚᱰᱮ ᱡᱟᱦᱮᱨ ᱜᱟᱲ ᱮ ᱨᱟᱹᱯᱩᱫ ᱠᱮᱫ ᱛᱟᱯᱮᱭᱟ, ᱛᱤᱱᱟᱹᱜ ᱨᱟᱹᱜᱤ ᱵᱩᱡᱷᱟᱹᱜ ᱠᱟᱱᱟ? ᱟᱞᱮ ᱫᱚ ᱟᱹᱰᱤ ᱟᱹᱰᱤ ᱡᱳᱨ ᱜᱮᱞᱮ ᱨᱟᱹᱜᱤ ᱟᱠᱟᱱᱟ ᱮᱵᱚᱝ ᱟᱞᱮ ᱟᱛᱢᱟ ᱨᱮ ᱟᱹᱰᱤ ᱢᱟᱨᱟᱝ ᱛᱮ ᱟᱜᱷᱟᱛ ᱦᱮᱡ ᱟᱠᱟᱫ ᱞᱮᱭᱟ᱾ ᱱᱚᱝᱠᱟ ᱡᱩᱫᱤ ᱦᱩᱭᱩᱜᱼᱟ, ᱢᱟᱲᱟᱝ ᱥᱮᱱ ᱪᱮᱫ ᱦᱩᱭ ᱫᱟᱲᱮᱭᱟᱜᱼᱟ? ᱱᱚᱝᱠᱟ ᱡᱩᱫᱤ ᱢᱟᱲᱟᱝ ᱥᱮᱱ ᱪᱮᱫ ᱦᱩᱭᱩᱜ ᱡᱩᱫᱤ, ᱟᱫᱚ ᱱᱤᱛᱚᱜ ᱫᱚ ᱡᱷᱚᱛᱚ ᱞᱮ ᱟᱜᱼᱥᱟᱨ ᱥᱟᱵ ᱠᱟᱛᱮ ᱞᱮ ᱚᱰᱚᱠᱚᱜᱼᱟ, ᱞᱚᱲᱦᱮ ᱞᱮ ᱪᱟᱹᱞᱩᱭᱟ᱾ ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱟᱨᱚᱛᱤ ᱥᱚᱨᱮᱱ᱾ ᱪᱮᱫ ᱵᱤᱱ ᱞᱟᱹᱭᱟ, ᱛᱮᱦᱮᱧ ᱯᱟᱴᱷᱟᱱ ᱠᱩᱲᱤ ᱟᱯᱮᱭᱟᱜ ᱡᱟᱦᱮᱨ ᱜᱟᱲ ᱮ ᱨᱟᱹᱯᱩᱫ ᱠᱮᱜᱼᱟ? ᱚᱱᱟ ᱢᱟ ᱟᱹᱰᱤ ᱵᱟᱹᱲᱤᱡ ᱮ ᱠᱟᱹᱢᱤ ᱠᱟᱜᱼᱟ ᱥᱮ ᱟᱡ ᱢᱟ᱾ ᱟᱡ ᱮ ᱵᱷᱟᱹᱵᱤᱛᱮᱜᱼᱟ ᱡᱮ ᱟᱡᱟᱜ ᱡᱟᱭᱜᱟ ᱪᱮᱛᱟᱱ ᱨᱮ ᱟᱞᱮ ᱴᱷᱟᱹᱠᱩᱨ ᱞᱮ ᱵᱟᱹᱭᱥᱟᱹᱣ ᱠᱟᱫᱮᱭᱟ᱾ ᱟᱞᱮ ᱢᱟ ᱥᱟᱺᱜᱤᱧ ᱧᱚᱜ ᱨᱮ ᱛᱟᱞᱮ ᱚᱲᱟᱜ, ᱱᱚᱣᱟ ᱥᱩᱨ ᱨᱮ ᱢᱤᱫᱴᱟᱝ ᱟᱡᱷᱱᱟᱨᱤᱧ ᱫᱚᱠᱚ ᱚᱲᱟᱜ ᱢᱮᱱᱟᱜᱼᱟ᱾ ᱩᱱᱤ ᱠᱚ ᱞᱟᱹᱭ ᱟᱫᱮᱭᱟ ᱠᱚ ᱡᱮ ᱵᱟᱝᱟ ᱟᱯᱮᱭᱟᱜ ᱡᱟᱦᱮᱨ ᱜᱟᱲ ᱨᱮ ᱢᱤᱫᱴᱟᱝ ᱪᱷᱟᱹᱛᱤᱠ ᱠᱩᱲᱤ ᱦᱮᱡ ᱠᱟᱛᱮ ᱴᱷᱟᱹᱠᱩᱨᱮ ᱪᱟᱯᱟᱫ ᱜᱤᱰᱤ ᱠᱟᱠᱚ ᱠᱟᱱ ᱛᱟᱯᱮᱭᱟ᱾ ᱛᱚ ᱟᱯᱮ ᱨᱮᱱ ᱴᱷᱟᱹᱠᱩᱨ ᱱᱚᱰᱮ ᱛᱷᱤᱭᱟᱹ ᱠᱮᱫ ᱠᱚᱣᱟ, ᱪᱟᱯᱟᱲᱤ ᱠᱮᱫ ᱠᱚᱣᱟ, ᱟᱯᱮ ᱨᱟᱹᱜᱤ ᱯᱮ ᱵᱩᱡᱷᱟᱹᱣᱮᱫ ᱥᱮ ᱵᱟᱝ? ᱦᱚᱸ, ᱱᱤᱦᱟᱹᱛ ᱟᱹᱰᱤ ᱜᱟᱱ ᱨᱟᱹᱜᱤ ᱞᱮ ᱵᱩᱡᱷᱟᱹᱣᱮᱫ ᱜᱮᱭᱟ ᱥᱮ᱾ ᱟᱞᱮ ᱞᱮ ᱦᱮᱡ ᱵᱟᱲᱟᱭᱮᱱ ᱛᱮᱜᱮ ᱟᱡ ᱫᱚ ᱵᱟᱞᱮ ᱧᱟᱢ ᱞᱮᱫᱮᱭᱟ, ᱤᱱᱟᱹᱜ ᱛᱮ ᱟᱡ ᱫᱚᱭ ᱥᱮᱱ ᱦᱩᱭ ᱟᱠᱟᱱᱟ᱾ ᱩᱱᱤ ᱟᱡᱷᱱᱟᱨ ᱚᱱᱠᱟ ᱞᱮ ᱫᱟᱞ ᱠᱟᱭᱟ ᱛᱚ, ᱚᱱᱟ ᱥᱤᱢᱟᱹ ᱵᱟᱝ ᱛᱟᱦᱮᱱᱟ᱾ ᱦᱮᱞᱮ ᱟᱞᱮ ᱵᱟᱞᱮ ᱥᱮᱴᱮᱨ ᱫᱟᱲᱮᱭᱟᱜ ᱠᱟᱱᱟ ᱟᱡ ᱛᱟᱦᱮᱱ ᱚᱵᱚᱥᱛᱟ ᱨᱮ᱾ ᱟᱞᱮ ᱦᱤᱡᱩᱜ ᱛᱮᱜᱮ ᱟᱡ ᱫᱚᱭ ᱥᱮᱱ ᱦᱩᱭ ᱟᱠᱟᱱᱟ, ᱠᱷᱟᱹᱞᱤ ᱟᱡᱷᱱᱟᱨᱤᱧ ᱥᱩᱢᱩᱝ ᱮ ᱛᱟᱦᱮᱸ ᱠᱟᱱᱟ᱾ ᱟᱠᱚ ᱫᱚ ᱛᱚ ᱱᱤᱛ ᱫᱷᱟᱹᱵᱤᱡ ᱢᱟᱱᱮ ᱯᱩᱞᱤᱥ ᱥᱴᱮᱥᱚᱱ ᱨᱮ ᱪᱟᱞᱟᱣ ᱠᱟᱛᱮ ᱮᱯᱷᱟᱭᱟᱨ ᱯᱮ ᱮᱢ ᱠᱮᱜᱼᱟ, ᱢᱮᱱᱠᱷᱟᱱ ᱱᱤᱛ ᱫᱷᱟᱹᱵᱤᱡ ᱫᱚ ᱯᱩᱞᱤᱥ ᱱᱚᱣᱟ ᱨᱮᱱᱟᱜ ᱠᱟᱹᱢᱤ ᱢᱟᱲᱟᱝ ᱵᱟᱭ ᱟᱞᱮ ᱞᱮ ᱥᱮᱱ ᱞᱮᱱᱟ ᱛᱟᱦᱮᱸᱫ, ᱥᱮᱱ ᱞᱮᱱᱟ ᱠᱚ, ᱢᱮᱱᱮᱫᱼᱟ ᱠᱚ, "ᱦᱤᱡᱩᱜ ᱯᱮ ᱟᱨ ᱠᱚᱢᱯᱨᱚᱢᱟᱭᱤᱡᱽ ᱟᱵᱚᱱ᱾" ᱟᱞᱮ ᱡᱮᱛᱮ ᱞᱮ ᱥᱮᱱ ᱮᱱᱟ, ᱟᱥᱟᱢᱤ ᱫᱚ ᱵᱟᱹᱱᱩᱜ ᱮᱭᱟ, ᱠᱮᱵᱚᱞ ᱟᱡᱤᱡ ᱦᱚᱲ ᱛᱮᱫ ᱮ ᱛᱟᱦᱮᱸ ᱠᱟᱱᱟ ᱛᱟᱦᱮᱸᱫ᱾ ᱟᱞᱮ ᱡᱮᱛᱮ ᱵᱚᱲᱚ ᱵᱟᱹᱵᱩ ᱞᱮ ᱠᱩᱞᱤ ᱠᱮᱫᱮᱭᱟ ᱮᱥᱟᱭ, ᱡᱮ, "ᱟᱢ ᱠᱚᱢᱯᱨᱚᱢᱟᱭᱤᱡᱽ ᱢᱮᱱᱛᱮ ᱮᱢ ᱦᱚᱦᱚ ᱟᱠᱟᱫ ᱞᱮᱭᱟ, ᱟᱨ ᱚᱠᱚᱭ ᱱᱚᱣᱟ ᱵᱷᱩᱞᱮ ᱠᱟᱹᱢᱤ ᱟᱠᱟᱫ ᱩᱱᱤ ᱢᱟ ᱵᱟᱹᱱᱩᱜ ᱮᱭᱟ᱾" ᱡᱮ ᱠᱤ ᱚᱸᱰᱮ ᱮᱥᱟᱭ ᱢᱮᱱ ᱠᱮᱜᱼᱟ, ᱩᱱᱤ ᱫᱚ ᱪᱤᱠᱟᱹᱭᱟ ᱦᱮᱡ ᱠᱟᱛᱮ ᱫᱚ? ᱟᱡᱤᱡ ᱦᱚᱲᱮ ᱦᱮᱡ ᱟᱠᱟᱱᱟ᱾ ᱟᱫᱚ ᱞᱮ ᱢᱮᱱᱟ, ᱟᱡᱤᱡ ᱦᱚᱲ ᱢᱟ ᱩᱠᱩᱨ ᱨᱟᱹᱯᱩᱫ ᱢᱟ ᱵᱟᱭ ᱥᱮᱱ ᱞᱮᱱᱟ, ᱟᱡ ᱨᱮᱱ ᱜᱤᱫᱽᱨᱟᱹ ᱠᱤᱱ ᱥᱮᱱ ᱞᱮᱱᱟ, ᱟᱡ ᱵᱟᱹᱦᱩᱭ ᱥᱮᱱ ᱞᱮᱱᱟ, ᱛᱚ ᱱᱩᱭ ᱦᱮᱡ ᱠᱟᱛᱮ ᱫᱚ ᱪᱮᱫ ᱮ ᱪᱤᱠᱟᱹᱭᱟ? ᱟᱫᱚ ᱢᱮᱱᱟ, ᱪᱮᱫ ᱯᱮ ᱠᱷᱚᱡᱚᱜ ᱠᱟᱱᱟ? ᱟᱞᱮ ᱞᱮ ᱢᱮᱱᱮᱜᱼᱟ, ᱟᱡ ᱱᱮᱭᱟᱭ ᱞᱮ ᱠᱷᱚᱡᱚᱜ ᱠᱟᱱᱟ᱾ ᱚᱠᱟ ᱞᱮᱠᱟ ᱟᱡ ᱮ ᱨᱟᱹᱯᱩᱫ ᱱᱮᱭᱟᱭ ᱢᱟᱱᱮ ᱫᱚ ᱟᱡ ᱪᱮᱫ ᱞᱮᱠᱟ ᱟᱞᱮᱭᱤᱡ ᱴᱷᱟᱹᱠᱩᱨ ᱫᱷᱤᱨᱤ ᱵᱷᱟᱹᱵᱤᱛ ᱠᱟᱛᱮ ᱮ ᱪᱟᱯᱟᱫ ᱜᱤᱰᱤ ᱠᱟᱫᱮᱭᱟ ᱥᱮ ᱛᱷᱤᱭᱟᱹ ᱜᱤᱰᱤ ᱠᱟᱫᱮᱭᱟ, ᱚᱱᱠᱟ ᱟᱡ ᱮ ᱦᱤᱡᱩᱜ ᱛᱮ ᱡᱷᱚᱛᱚ ᱦᱚᱲ ᱥᱟᱢᱱᱟ ᱨᱮ ᱵᱷᱩᱞ ᱮ ᱢᱟᱜᱟ᱾ ᱟᱞᱮ ᱡᱮᱢᱛᱤ ᱟᱵᱚ ᱥᱟᱱᱛᱟᱲ ᱥᱚᱢᱟᱡᱽ ᱨᱮ ᱢᱚᱬᱮ ᱢᱟᱯᱟᱧᱡᱤ ᱫᱩᱲᱩᱵ ᱠᱟᱛᱮ ᱥᱤᱧ ᱧᱤᱫᱟᱹ ᱛᱮᱦᱮᱧ ᱜᱷᱟᱞᱚᱜ 8 ᱫᱤᱱ ᱞᱮ ᱦᱩᱭᱩᱜ ᱠᱟᱱᱟ, ᱟᱞᱮ ᱥᱤᱧ ᱧᱤᱫᱟᱹ ᱱᱚᱰᱮ ᱞᱮ ᱛᱟᱦᱮᱱ ᱠᱟᱱᱟ, ᱞᱮ ᱜᱤᱫᱽᱨᱟᱹ ᱯᱤᱫᱽᱨᱟᱹ ᱵᱟᱹᱜᱤ ᱦᱚᱴᱚ ᱠᱟᱛᱮ᱾ ᱪᱮᱫ ᱟᱞᱮ ᱥᱟᱱᱛᱟᱲ ᱠᱟᱱᱟᱞᱮ ᱢᱮᱱᱛᱮ ᱪᱮᱫ ᱟᱞᱮᱭᱟᱜ ᱫᱚ ᱢᱟᱱ ᱥᱚᱱᱢᱟᱱ ᱵᱟᱹᱱᱩᱜ ᱛᱟᱞᱮᱭᱟ? ᱟᱞᱮ ᱫᱚᱞᱮ ᱠᱩᱲᱤ ᱦᱚᱯᱚᱱ ᱠᱟᱱᱟ, ᱛᱟᱞᱟ ᱟᱫᱷᱟ ᱧᱤᱫᱟᱹ ᱠᱚ ᱦᱚᱦᱚ ᱟᱞᱮ ᱠᱟᱱᱟ ᱛᱷᱟᱱᱟ ᱛᱮ᱾ ᱟᱡ ᱫᱚ ᱪᱮᱫ ᱴᱟᱠᱟ ᱵᱟᱞᱟ ᱫᱤᱭᱮ ᱛᱮ ᱟᱡ ᱫᱚ ᱮᱥᱤ ᱠᱷᱩᱞᱟᱹ ᱠᱟᱛᱮ ᱚᱲᱟᱜ ᱵᱷᱤᱛᱤᱨ ᱨᱮ ᱜᱤᱛᱤᱡ ᱠᱚᱜᱼᱟ? ᱟᱡᱟᱜ ᱫᱚ ᱪᱮᱫ, ᱟᱡᱟᱜ ᱜᱮ ᱢᱟᱱ ᱥᱚᱱᱢᱟᱱ ᱢᱮᱱᱟᱜᱼᱟ, ᱟᱞᱮᱭᱟᱜ ᱫᱚ ᱢᱟᱱ ᱥᱚᱱᱢᱟᱱ ᱵᱟᱹᱱᱩᱜ ᱛᱟᱞᱮᱭᱟ᱾ ᱪᱮᱫ ᱞᱮᱠᱟ ᱟᱯᱮ ᱩᱰᱤᱭᱟ ᱥᱠᱩᱞ, ᱱᱚᱰᱮ ᱥᱠᱩᱞ ᱨᱮ ᱪᱮᱫ ᱞᱮᱠᱟ ᱟᱯᱮ ᱨᱮᱱ ᱜᱤᱫᱽᱨᱟᱹ ᱠᱚ ᱪᱮᱫ ᱞᱮᱠᱟ ᱯᱟᱲᱦᱟᱣ ᱠᱚ, ᱪᱮᱫ ᱞᱮᱠᱟ ᱠᱟᱛᱷᱟ? ᱜᱤᱫᱽᱨᱟᱹ ᱪᱮᱫ ᱞᱮᱠᱟᱭ ᱯᱟᱲᱦᱟᱣ ᱦᱚᱪᱚᱭᱮᱫ ᱠᱚᱣᱟ? ᱟᱡᱟᱜ ᱤᱪᱪᱷᱟᱹ ᱛᱮᱭ ᱦᱤᱡᱩᱜᱼᱟ, ᱚᱠᱟ ᱦᱤᱞᱳᱜ 11:30 ᱨᱮ ᱦᱤᱡᱩᱜᱼᱟ, ᱚᱠᱟ ᱦᱤᱞᱳᱜ 12ᱴᱟ ᱨᱮ ᱦᱤᱡᱩᱜᱼᱟ, ᱟᱡᱟᱜ ᱤᱪᱪᱷᱟᱹ ᱚᱱᱩᱥᱟᱨ ᱨᱮ ᱦᱤᱡᱩᱜᱼᱟ᱾ ᱟᱹᱰᱤ ᱟᱭᱢᱟ ᱥᱟᱨᱦᱟᱣ᱾ ᱢᱟᱥᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱥᱩᱫᱮᱥ ᱢᱩᱨᱢᱩ᱾ ᱡᱟᱦᱮᱨ ᱪᱮᱫ ᱠᱷᱟᱹᱛᱤᱨ ᱠᱚ ᱨᱟᱹᱯᱩᱫ ᱠᱮᱫᱟ, ᱛᱤᱥ ᱠᱚ ᱨᱟᱹᱯᱩᱫ ᱠᱮᱫᱟ? ᱡᱟᱦᱮᱨ ᱠᱚ ᱨᱟᱹᱯᱩᱫ ᱠᱮᱫᱟ ᱪᱟᱞᱟᱣᱮᱱ ᱨᱳᱵᱵᱟᱨ, 28 ᱛᱟᱹᱨᱤᱠᱷ᱾ ᱛᱤᱥ ᱯᱮ, ᱪᱮᱫ ᱞᱮᱠᱟ ᱛᱮᱯᱮ ᱛᱮᱸᱜᱮᱱ ᱞᱮᱫ ᱛᱟᱦᱮᱸᱫ ᱡᱟᱦᱮᱨ ᱞᱟᱹᱭ ᱢᱮ? ᱟᱞᱮ ᱫᱚ ᱚᱠᱟ ᱞᱮᱠᱟ ᱯᱟᱹᱦᱤᱞ ᱯᱩᱨᱩᱫᱷᱩᱞ ᱦᱟᱲᱟᱢ ᱠᱚᱠᱚ ᱛᱚᱞ ᱟᱹᱜᱩ ᱞᱮᱫᱼᱟ ᱠᱚ, ᱚᱱᱠᱟ ᱜᱮ ᱛᱚᱞ ᱟᱠᱟᱫ ᱞᱮ᱾ ᱛᱚ ᱨᱟᱹᱯᱩᱫ ᱨᱮᱱᱟᱜ ᱩᱫᱽᱫᱮᱥᱥᱚ ᱫᱚ ᱪᱮᱫ ᱛᱟᱦᱮᱸ ᱞᱮᱱᱟ? ᱨᱟᱹᱯᱩᱫ ᱨᱮᱱᱟᱜ ᱩᱫᱽᱫᱮᱥ ᱫᱚ ᱩᱱᱠᱤᱱ ᱞᱟᱹᱭᱮᱫᱼᱟ ᱠᱤᱱ, ᱡᱟᱦᱟᱸᱭ ᱠᱤᱱ ᱠᱩᱲᱤ ᱦᱚᱯᱚᱱ ᱨᱟᱹᱯᱩᱫ ᱟᱠᱟᱫ ᱫᱚᱠᱤᱱ, ᱩᱱᱠᱤᱱ ᱪᱷᱟᱹᱛᱤᱠ ᱡᱟᱹᱛᱤ ᱢᱩᱥᱞᱟᱹ, ᱪᱷᱟᱹᱛᱤᱠ ᱥᱮ ᱢᱩᱥᱞᱟᱹ ᱠᱟᱱᱟ? ᱢᱩᱥᱞᱟᱹ ᱠᱩᱲᱤ, ᱢᱩᱥᱞᱟᱹ ᱵᱟᱹᱦᱩ ᱠᱩᱲᱤ, ᱩᱱᱠᱤᱱ ᱢᱮᱱᱮᱫ ᱠᱤᱱ ᱱᱚᱣᱟ ᱟᱞᱮᱭᱟᱜ ᱡᱟᱭᱜᱟ ᱵᱟᱡᱟᱜ ᱠᱟᱱᱟ ᱢᱮᱱᱛᱮ, ᱟᱫᱚ ᱦᱮᱞᱮ ᱟᱡᱟᱜ ᱡᱟᱭᱜᱟ ᱦᱚᱸ ᱵᱟᱝ ᱠᱟᱱᱟ ᱟᱨ ᱟᱡᱟᱜ ᱨᱮᱠᱚᱨᱰ ᱯᱚᱲ ᱦᱚᱸ ᱵᱟᱭ ᱫᱮᱠᱷᱟᱣ ᱫᱟᱲᱮᱭᱟᱜ ᱠᱟᱱᱟ᱾ ᱦᱮᱞᱮ ᱡᱮᱛᱮ ᱴᱷᱟᱹᱠᱩᱨ ᱡᱚᱴᱮᱫ ᱟᱠᱟᱫ ᱠᱚᱣᱟ᱾ ᱱᱤᱛ ᱫᱚ ᱟᱞᱮ ᱦᱚᱸᱞᱮ ᱟᱹᱰᱤ ᱜᱟᱱ ᱞᱮ ᱨᱟᱹᱜᱤ ᱠᱟᱱᱟᱞᱮ᱾ ᱟᱞᱮ ᱦᱚᱸ ᱦᱩᱭ ᱫᱟᱲᱮᱭᱟᱜᱼᱟ, ᱟᱨ ᱚᱱᱟ ᱡᱩᱫᱤ ᱵᱟᱝ ᱥᱚᱢᱟᱫᱷᱟᱱᱚᱜᱼᱟ ᱢᱮᱱᱠᱷᱟᱡ ᱟᱠᱚ ᱦᱚᱸ ᱪᱟᱞᱟᱣ ᱠᱟᱛᱮ ᱟᱠᱚᱣᱟᱜ ᱢᱚᱥᱡᱤᱫ ᱨᱮᱞᱮ ᱚᱱᱠᱟ ᱨᱟᱹᱯᱩᱫ ᱛᱟᱠᱚᱣᱟᱞᱮ ᱠᱤ ᱟᱞᱮ ᱥᱩᱠᱨᱤ ᱚᱸᱰᱮ ᱜᱮ ᱵᱚᱸᱜᱟᱭᱟᱞᱮ᱾ ᱟᱞᱮᱨᱮᱱ ᱵᱚᱸᱜᱟ ᱜᱮ ᱚᱸᱰᱮ ᱦᱚᱸ ᱟᱠᱚ ᱜᱮᱥᱮ ᱢᱮᱱᱮᱫᱼᱟ ᱠᱚ ᱢᱚᱥᱡᱤᱫ, ᱢᱚᱥᱡᱤᱫ ᱫᱚ ᱦᱩᱭᱩᱜ ᱠᱟᱱᱟ ᱟᱠᱚᱣᱟᱜ ᱠᱟᱱᱟ, ᱟᱠᱚᱣᱟᱜ ᱵᱟᱝ ᱠᱟᱱᱟ, ᱚᱱᱟ ᱦᱚᱸ ᱥᱟᱱᱛᱟᱲᱟᱜ ᱜᱮ᱾ ᱚᱸᱰᱮ ᱪᱟᱞᱟᱣ ᱠᱟᱛᱮ ᱱᱤᱛᱚᱜ ᱫᱚ ᱟᱞᱮ ᱡᱟᱦᱟᱸ ᱨᱮ ᱚᱠᱟ ᱞᱮᱠᱟ ᱞᱮ ᱥᱤᱢ ᱞᱮ ᱵᱚᱸᱜᱟᱭᱮᱫ ᱠᱚᱣᱟ, ᱱᱤᱛᱚᱜ ᱚᱸᱰᱮ ᱦᱚᱸ ᱟᱞᱮ ᱥᱩᱠᱨᱤ ᱵᱚᱸᱜᱟᱭᱟᱞᱮ᱾ ᱛᱮᱦᱮᱧ ᱪᱮᱫ ᱞᱮᱠᱟ ᱯᱮ ᱴᱷᱟᱲᱚ ᱜᱚᱴᱟ ᱠᱮᱜᱼᱟ? ᱱᱚᱣᱟ ᱪᱮᱫ ᱞᱮᱠᱟ ᱥᱚᱢᱟᱫᱷᱟᱱ ᱞᱮᱠᱟ ᱵᱩᱡᱷᱟᱹᱜ ᱠᱟᱱᱟ ᱥᱮ ᱵᱟᱝ ᱜᱮ? ᱱᱚᱣᱟ ᱜᱚᱴᱟ ᱠᱟᱜᱼᱟ ᱞᱮ, ᱢᱟᱹᱡᱷᱤ ᱢᱟᱯᱟᱧᱡᱤ ᱠᱚ ᱥᱚᱯᱲᱚᱜ ᱢᱮᱱᱟᱜᱼᱟ᱾ ᱟᱨ ᱱᱤᱛᱚᱜ ᱟᱞᱮ ᱵᱷᱚᱨᱥᱟ ᱢᱮᱱᱟᱜ ᱛᱟᱞᱮᱭᱟ᱾ ᱢᱚᱬᱮ ᱢᱟᱯᱟᱧᱡᱤ ᱠᱚ ᱟᱹᱰᱤ ᱥᱟᱛ ᱠᱚ ᱮᱢ ᱟᱠᱟᱫ ᱞᱮᱭᱟ, ᱩᱱᱠᱩ ᱠᱚ ᱟᱹᱰᱤ ᱥᱟᱨᱦᱟᱣ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱨᱚᱜᱷᱩᱱᱟᱛᱷ ᱦᱮᱢᱵᱨᱚᱢ᱾ ᱟᱹᱞᱤᱧ ᱫᱚ ᱵᱚᱥᱛᱟ ᱵᱞᱚᱠ ᱨᱮᱱ ᱠᱳᱚᱨᱰᱤᱱᱮᱴᱚᱨ ᱥᱮ ᱞᱟᱥᱮᱨ ᱦᱟᱛᱟᱝ ᱠᱟᱱᱟᱞᱤᱧ᱾ ᱛᱚ, ᱛᱮᱦᱮᱧ ᱯᱟᱴᱷᱟᱱ ᱨᱟᱹᱯᱩᱫ ᱠᱮᱜᱼᱟ ᱡᱟᱦᱮᱨ ᱜᱟᱲ, ᱟᱯᱮ ᱪᱮᱫ ᱞᱮᱠᱟᱱᱟᱜ ᱯᱚᱫᱚᱠᱷᱮᱯ ᱯᱮ ᱦᱟᱛᱟᱣᱟ ᱢᱟᱲᱟᱝ ᱥᱮᱱ? ᱯᱟᱴᱷᱟᱱ ᱩᱱᱤ ᱦᱩᱭᱩᱜ ᱠᱟᱱᱟ ᱚᱡᱟᱹᱛᱤ, ᱡᱟᱦᱟᱸ ᱠᱤ ᱩᱱᱤ ᱫᱚ ᱢᱟᱱᱮ ᱟᱵᱚᱣᱟᱜ ᱯᱤᱸᱰᱟᱹ ᱥᱮ ᱟᱵᱚᱣᱟᱜ ᱢᱤᱫᱴᱟᱝ ᱫᱷᱚᱨᱚᱢ ᱜᱟᱲ ᱞᱮᱵᱮᱫ ᱞᱮᱠᱷᱟᱱ ᱜᱮ ᱟᱵᱚᱣᱟᱜ ᱪᱷᱩᱸᱭᱛᱟᱹᱜ ᱛᱟᱵᱚᱱᱟ᱾ ᱛᱚ ᱩᱱᱤ ᱡᱚᱠᱷᱚᱱ ᱟᱵᱚᱣᱟᱜ ᱫᱷᱚᱨᱚᱢ ᱜᱟᱲ ᱨᱮ ᱦᱮᱡ ᱠᱟᱛᱮ ᱛᱮᱦᱮᱧ ᱢᱟᱱᱮ ᱟᱵᱚᱨᱮᱱ ᱵᱚᱸᱜᱟ ᱵᱩᱨᱩᱭ ᱪᱟᱯᱟᱫ ᱜᱤᱰᱤ ᱟᱠᱟᱫ ᱠᱚᱣᱟ, ᱢᱟᱱᱮ ᱟᱹᱰᱤ ᱢᱟᱨᱟᱝ ᱮ ᱠᱟᱹᱭ ᱟᱠᱟᱫᱼᱟ ᱱᱚᱣᱟ ᱫᱚ᱾ ᱢᱟᱱᱮ ᱩᱱ ᱢᱟᱨᱟᱝ ᱮ ᱠᱟᱹᱭ ᱟᱠᱟᱫᱼᱟ, ᱡᱟᱦᱟᱸ ᱠᱤ ᱚᱱᱟ ᱵᱟᱵᱚᱫ ᱛᱮ ᱤᱧ ᱥᱟᱱᱟᱢ ᱠᱚ ᱱᱚᱣᱟ ᱫᱤᱥᱚᱢ ᱥᱟᱨᱟ ᱨᱮᱱ ᱟᱵᱚ ᱠᱷᱮᱨᱣᱟᱲ ᱡᱟᱹᱛᱤ ᱨᱮᱱ ᱢᱟᱹᱱᱢᱤ ᱵᱟ ᱦᱚᱲᱤᱧ ᱞᱟᱹᱭᱟᱵᱚᱱ ᱠᱟᱱᱟ, ᱩᱱᱤ ᱵᱟᱵᱚᱫ ᱛᱮᱫᱚ ᱟᱵᱚ ᱡᱮᱦᱮᱛᱩ ᱪᱷᱩᱸᱭᱛᱟᱹ ᱟᱠᱟᱫᱼᱟᱭ, ᱟᱵᱚ ᱦᱚᱸ ᱫᱚᱨᱠᱟᱨ ᱯᱟᱲᱟᱜᱼᱟ ᱟᱠᱚᱣᱟᱜ ᱢᱚᱥᱡᱤᱫ ᱵᱚᱞᱚ ᱠᱟᱛᱮᱫ ᱚᱸᱰᱮ ᱥᱩᱠᱨᱤ ᱵᱚᱱ ᱵᱚᱸᱜᱟᱭᱟ᱾ ᱟᱨ ᱱᱚᱣᱟ ᱥᱟᱱᱟᱢ ᱵᱷᱟᱨᱚᱛ ᱵᱚᱨᱥᱚ ᱨᱮᱱ ᱟᱵᱚᱨᱮᱱ ᱦᱚᱲᱤᱧ ᱞᱟᱹᱭᱟᱵᱚᱱ ᱠᱟᱱᱟ ᱡᱮ ᱱᱚᱜᱼᱚ ᱱᱚᱝᱠᱟᱱᱟᱜ ᱡᱟᱦᱟᱸ ᱟᱵᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱵᱮᱵᱟᱹᱲᱤᱡ ᱦᱩᱭᱩᱜ ᱠᱟᱱ ᱫᱚ, ᱛᱚ ᱱᱚᱣᱟ ᱞᱟᱹᱜᱤᱫ ᱛᱮ ᱥᱚᱡᱟᱜᱚᱜ ᱛᱟᱵᱚᱱ ᱯᱮ᱾ ᱟᱨ ᱟᱞᱮ ᱦᱚᱸ ᱱᱚᱜᱼᱚ ᱱᱚᱝᱠᱟ ᱢᱟᱱᱮ ᱪᱮᱱᱮᱞ ᱠᱚᱨᱮ ᱟᱞᱮᱭᱟᱜ ᱠᱟᱛᱷᱟ ᱞᱮ ᱟᱲᱟᱜᱮᱜᱼᱟ, ᱞᱟᱹᱭᱮᱜᱼᱟ ᱞᱮ, ᱡᱮᱢᱚᱱ ᱟᱯᱮ ᱠᱚᱦᱚᱸ ᱞᱮ ᱫᱩ ᱫᱮᱞᱟ ᱟᱯᱮᱭᱟ, ᱡᱮᱢᱚᱱ ᱥᱟᱭ ᱥᱟᱭ ᱦᱟᱡᱟᱨ ᱦᱟᱡᱟᱨ ᱥᱮᱴᱮᱨ ᱠᱟᱛᱮᱫ ᱡᱮᱨᱚᱠᱚᱢ ᱟᱞᱮ ᱱᱚᱣᱟ ᱠᱚ ᱮᱨᱤᱭᱟ ᱨᱮ ᱯᱮ ᱜᱚᱲᱚ ᱟᱞᱮᱭᱟ, ᱜᱚᱲᱚ ᱠᱟᱛᱮᱫ ᱱᱚᱝᱠᱟᱱᱟᱜ ᱯᱚᱫᱚᱠᱷᱮᱯ ᱵᱚᱱ ᱦᱟᱛᱟᱣᱟ᱾ ᱛᱮᱦᱮᱧ ᱧᱮᱞᱚᱜ ᱠᱟᱱᱟ ᱱᱚᱰᱮ ᱡᱟᱦᱮᱨ ᱜᱟᱲ ᱠᱚ ᱨᱟᱹᱯᱩᱫ ᱞᱮᱫᱟ, ᱚᱱᱟ ᱢᱟ ᱥᱮᱫᱟᱭᱟᱜ ᱨᱩᱣᱟᱹᱲ ᱠᱟᱱ ᱞᱮᱠᱟ ᱵᱩᱡᱷᱟᱹᱜ ᱠᱟᱱᱟ᱾ ᱦᱚᱸ, ᱥᱮᱫᱟᱭᱟᱜ ᱨᱩᱣᱟᱹᱲ ᱠᱟᱱᱟ᱾ ᱥᱮᱫᱟᱭᱟᱜ ᱡᱩᱫᱤ ᱵᱟᱝ ᱨᱩᱣᱟᱹᱲᱟ, ᱛᱮᱦᱮᱧ ᱟᱵᱚ ᱱᱚᱣᱟ ᱠᱷᱮᱨᱣᱟᱲ ᱥᱟᱶᱛᱟ ᱨᱮᱱ ᱡᱟᱹᱛᱤ ᱨᱮᱱ ᱢᱟᱹᱱᱢᱤ ᱟᱵᱚ ᱵᱟᱵᱚᱱ ᱵᱟᱧᱪᱟᱣ ᱫᱟᱲᱮᱭᱟᱜᱼᱟ᱾ ᱛᱮᱬᱩ ᱥᱮᱫᱟᱭᱟᱜ ᱞᱮᱠᱟᱛᱮ ᱟᱵᱚ ᱡᱟᱦᱟᱸ ᱵᱮᱵᱚᱥᱛᱟ ᱢᱮᱱᱟᱜᱼᱟ, ᱥᱟᱝᱵᱤᱫᱷᱟᱱᱤᱠ ᱵᱮᱵᱚᱥᱛᱟ, ᱚᱱᱟ ᱞᱮᱠᱟᱛᱮ ᱟᱵᱚ ᱛᱮᱦᱮᱧ ᱛᱟᱲᱟᱢ ᱦᱩᱭ ᱟᱵᱚᱱᱟ, ᱚᱱᱟ ᱞᱮᱠᱟᱛᱮ ᱟᱵᱚ ᱢᱟᱹᱡᱷᱤ ᱢᱟᱯᱟᱧᱡᱤ ᱠᱚ ᱡᱟᱜᱽᱨᱚᱛ ᱦᱩᱭ ᱟᱵᱚᱱᱟ ᱥᱮ ᱮᱵᱷᱮᱱ ᱦᱩᱭ ᱟᱵᱚᱱᱟ, ᱚᱱᱟ ᱞᱮᱠᱟᱛᱮ ᱟᱵᱚ ᱛᱮᱦᱮᱧ ᱡᱩᱢᱤᱫ ᱦᱩᱭ ᱟᱵᱚᱱᱟ᱾ ᱛᱚᱵᱮ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱢᱟᱱ ᱵᱩᱫᱷᱨᱟᱢ ᱢᱟᱹᱡᱷᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱞᱮᱥᱚᱨ ᱡᱤᱞᱟ, ᱡᱤᱞᱟ ᱯᱟᱨᱜᱟᱱᱟ᱾ ᱛᱮᱦᱮᱧ ᱪᱮᱫ ᱞᱟᱹᱜᱤᱫ ᱯᱮ ᱫᱩᱲᱩᱵ ᱞᱮᱱᱟ? ᱛᱮᱦᱮᱧ ᱱᱚᱣᱟ ᱪᱟᱸᱫᱤᱯᱩᱨ, ᱱᱚᱣᱟ ᱢᱤᱨᱡᱟᱯᱩᱨ ᱟᱹᱛᱩ ᱨᱮ ᱫᱩᱲᱩᱵ ᱦᱩᱭ ᱞᱮᱱᱟ, ᱡᱮ ᱱᱚᱣᱟ ᱡᱟᱦᱮᱨ ᱜᱟᱲ ᱢᱤᱫᱴᱟᱝ ᱯᱟᱴᱷᱟᱱ ᱠᱩᱲᱤ ᱵᱚᱞᱚ ᱠᱟᱛᱮ ᱩᱱᱠᱩ ᱵᱚᱸᱜᱟ ᱠᱚᱭ ᱪᱟᱯᱟᱫ ᱜᱤᱰᱤ ᱟᱠᱟᱫ ᱠᱚᱣᱟ ᱟᱨ ᱚᱱᱟ ᱡᱟᱦᱮᱨ ᱠᱚᱭ, ᱵᱚᱸᱜᱟ ᱠᱚᱭ ᱨᱟᱹᱯᱩᱫ ᱟᱠᱟᱫ ᱠᱚᱣᱟ᱾ ᱱᱚᱣᱟ ᱤᱫᱤ ᱠᱟᱛᱮ ᱫᱩᱲᱩᱵ ᱦᱩᱭ ᱞᱮᱱ ᱛᱟᱦᱮᱸᱫ᱾ ᱪᱮᱫᱟᱜ ᱨᱟᱹᱯᱩᱫ ᱠᱮᱫ? ᱨᱟᱹᱯᱩᱫ ᱠᱮᱫ ᱠᱚᱣᱟ ᱡᱮ ᱱᱚᱣᱟ ᱡᱟᱭᱜᱟ ᱟᱡᱟᱜ ᱠᱟᱱᱟ, ᱟᱡᱟᱜ ᱡᱟᱭᱜᱟ ᱨᱮ ᱡᱟᱦᱮᱨ ᱛᱮᱭᱟᱨ ᱟᱠᱟᱱᱟ ᱢᱮᱱᱛᱮ ᱞᱟᱹᱭᱮᱫ ᱛᱮ ᱩᱱᱤ ᱨᱟᱹᱯᱩᱫ ᱠᱮᱫ ᱠᱚᱣᱟ᱾ ᱥᱟᱹᱨᱤ ᱛᱮ ᱟᱡᱟᱜ ᱡᱟᱭᱜᱟ ᱠᱟᱱᱟ? ᱨᱮᱠᱚᱨᱰ ᱯᱚᱛᱨᱚ ᱡᱟᱦᱟᱸ ᱧᱮᱞ ᱮᱱᱟ, ᱛᱮᱦᱮᱧ ᱞᱮ ᱧᱮᱞ ᱠᱮᱜᱼᱟ, ᱚᱱᱟ ᱫᱚ ᱚᱱᱟᱵᱟᱫᱤ ᱠᱟᱱᱟ, ᱟᱡᱟᱜ ᱡᱟᱭᱜᱟ ᱫᱚ ᱵᱟᱝ ᱠᱟᱱᱟ᱾ ᱪᱮᱫ ᱯᱮ ᱴᱷᱟᱲᱚ ᱜᱚᱴᱟ ᱠᱮᱜᱼᱟ? ᱟᱨ ᱴᱷᱟᱲᱚ ᱜᱚᱴᱟ ᱱᱚᱣᱟ ᱦᱩᱭᱱᱟ, ᱛᱮᱦᱮᱧ ᱚᱠᱟ ᱢᱤᱫᱴᱟᱝ ᱮᱴᱟᱜ ᱡᱟᱹᱛᱤ ᱨᱤᱱᱤᱡ ᱠᱩᱲᱤ ᱦᱚᱯᱚᱱ ᱵᱚᱞᱚ ᱠᱟᱛᱮ ᱱᱚᱣᱟ ᱡᱟᱦᱮᱨ ᱜᱟᱲ ᱪᱷᱩᱸᱭ ᱠᱮᱫ ᱛᱟᱵᱚᱱᱟ, ᱱᱚᱣᱟ ᱢᱟ ᱟᱹᱰᱤ ᱢᱟᱨᱟᱝ ᱟᱵᱚᱣᱟᱜ ᱫᱷᱚᱨᱚᱢ ᱨᱮᱱᱟᱜ ᱪᱷᱩᱸᱭ ᱦᱩᱭᱱᱟ᱾ ᱚᱱᱟ ᱞᱮᱠᱟᱛᱮ ᱴᱷᱟᱲᱚ ᱜᱚᱴᱟ ᱱᱚᱣᱟ ᱦᱩᱭᱱᱟ, ᱩᱱᱤ ᱥᱟᱞᱟᱜ ᱚᱠᱟ ᱦᱟᱸᱜ ᱛᱷᱟᱱᱟ ᱨᱮ FIR ᱦᱩᱭ ᱟᱠᱟᱱᱟ, ᱚᱠᱟ ᱠᱮᱥ ᱦᱩᱭ ᱟᱠᱟᱱᱟ, ᱚᱱᱟ ᱠᱮᱥ ᱞᱮᱠᱟᱛᱮ ᱦᱚᱸ ᱞᱟᱹᱲᱦᱟᱹᱭ ᱦᱩᱭᱩᱜᱼᱟ᱾ ᱟᱨ ᱡᱟᱦᱟᱸ ᱱᱚᱰᱮ ᱱᱩᱭ ᱡᱟᱦᱮᱨ ᱜᱟᱲ ᱪᱷᱩᱸᱭᱛᱟᱹ ᱟᱠᱟᱫᱼᱟ, ᱚᱱᱟ ᱨᱮᱱᱟᱜ ᱟᱡ ᱱᱚᱰᱮ ᱚᱱᱟ ᱪᱤᱠᱟᱹᱛᱮ ᱥᱚᱱᱮᱨ ᱥᱤᱫᱚᱜᱼᱟ, ᱚᱱᱟ ᱞᱮᱠᱟᱱᱟᱜ ᱟᱡ ᱮᱢ ᱦᱩᱭᱩᱜ ᱛᱟᱭᱟ᱾ ᱟᱨ ᱮᱢ ᱦᱚᱪᱚ ᱦᱩᱭᱩᱜᱼᱟ᱾ ᱮᱢ ᱦᱚᱪᱚ ᱠᱟᱛᱮ ᱱᱚᱣᱟ ᱡᱟᱦᱮᱨ ᱜᱟᱲ ᱵᱚᱱ ᱥᱚᱱᱮᱨ ᱥᱤᱫᱚᱭᱟ᱾ ᱟᱨ ᱡᱟᱦᱟᱸ ᱟᱡ ᱵᱷᱩᱞ ᱟᱠᱟᱫᱼᱟ, ᱚᱱᱟ ᱫᱚ ᱠᱮᱥ ᱞᱟᱭᱤᱱ ᱛᱮ ᱪᱟᱞᱟᱣ ᱠᱟᱛᱮ ᱠᱮᱥ ᱞᱮᱠᱟᱛᱮ ᱚᱱᱟ ᱫᱚ ᱦᱟᱸᱜ ᱟᱡᱟᱜ ᱠᱟᱹᱢᱤ ᱦᱚᱨᱟ ᱢᱟᱲᱟᱝᱚᱜᱼᱟ᱾